ᱥᱮᱸᱜᱮᱞ ᱚᱵᱷᱤᱡᱟᱱ ᱨᱤᱱ ᱯᱮ ᱦᱚᱲ ᱡᱮᱞ ᱠᱚ ᱥᱮᱱ ᱮᱱᱟ ᱢᱟᱹᱡᱷᱤ ᱯᱟᱨᱜᱟᱱᱟ ᱥᱟᱞᱟᱜ ᱪᱟᱞᱮᱧᱡᱽ ᱠᱟᱛᱮ᱾ ᱵᱮᱨᱮᱞ ᱫᱟᱜ ᱵᱚᱸᱜᱟ ᱦᱚᱲ ᱛᱮᱦᱮᱧ ᱡᱮᱞ ᱠᱚ ᱥᱮᱱ ᱟᱠᱟᱱᱟ᱾ ᱢᱟᱹᱡᱷᱤ ᱟᱹᱨᱤ ᱯᱟᱨᱚᱢᱯᱚᱨᱤᱠ ᱵᱮᱵᱚᱥᱛᱟ ᱞᱮᱵᱮᱫ ᱞᱟᱸᱰᱷᱚ ᱠᱟᱛᱮ ᱛᱮᱦᱮᱧ ᱡᱮᱞ ᱠᱚ ᱥᱮᱱ ᱟᱠᱟᱱᱟ᱾ ᱱᱚᱰᱮ ᱠᱷᱚᱱ ᱢᱤᱫᱴᱟᱝ ᱫᱤᱥᱚᱢ ᱨᱤᱱ ᱦᱚᱲ ᱱᱟᱣᱟ ᱦᱚᱨ ᱠᱚ ᱧᱟᱢ ᱠᱮᱜᱼᱟ ᱫᱚ, ᱢᱟᱹᱡᱷᱤ ᱟᱹᱨᱤ ᱡᱩᱫᱤᱢ ᱫᱚᱱ ᱯᱟᱨᱚᱢᱮᱜᱼᱟ, ᱢᱟᱹᱡᱷᱤᱭᱟᱜ ᱯᱟᱨᱚᱢᱯᱚᱨᱤᱠ ᱥᱩᱥᱟᱥᱚᱱ ᱵᱮᱵᱚᱥᱛᱟ ᱡᱩᱫᱤᱢ ᱪᱟᱞᱮᱧᱡᱮᱜᱼᱟ, ᱢᱮᱱᱠᱷᱟᱱ ᱡᱮᱞ ᱦᱚᱸᱢ ᱥᱮᱱ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱵᱟᱹᱠᱤ ᱥᱮᱸᱜᱮᱞ ᱠᱚᱨᱢᱤ ᱵᱷᱤᱛᱤᱨ ᱨᱮ ᱢᱤᱫᱴᱟᱝ ᱵᱚᱛᱚᱨ ᱯᱟᱥᱱᱟᱣ ᱮᱱᱟ, ᱵᱚᱛᱚᱨᱮ ᱜᱩᱨᱞᱟᱹᱣ ᱵᱟᱲᱟᱭ ᱠᱟᱱᱟ᱾ ᱫᱚ ᱟᱞᱮᱭᱟᱜ ᱯᱟᱹᱲᱤ ᱛᱤᱱ ᱨᱮ ᱥᱮᱴᱮᱨᱚᱜᱼᱟ? ᱟᱞᱮ ᱦᱚᱸ ᱛᱤᱱ ᱨᱮ ᱡᱮᱞ ᱠᱚ ᱥᱟᱢᱵᱟᱣ ᱫᱟᱲᱮᱭᱟᱞᱮᱭᱟ? ᱟᱞᱮ ᱦᱚᱸ ᱢᱟᱹᱡᱷᱤ ᱵᱮᱵᱚᱥᱛᱟ, ᱢᱟᱹᱡᱷᱤᱭᱟᱜ ᱥᱩᱥᱟᱥᱚᱱ ᱵᱮᱵᱚᱥᱛᱟ ᱞᱮ ᱫᱚᱱ ᱯᱟᱨᱚᱢᱮᱜᱼᱟ᱾ ᱱᱚᱣᱟ ᱵᱚᱛᱚᱨ ᱵᱟᱹᱠᱤ ᱥᱮᱸᱜᱮᱞ ᱠᱚᱨᱢᱤ ᱵᱷᱤᱛᱤᱨ ᱨᱮ ᱯᱷᱩᱨᱪᱟᱹ ᱥᱟᱺᱦᱤᱡ ᱧᱮᱞ ᱧᱟᱢᱚᱜ ᱠᱟᱱᱟ, ᱯᱷᱩᱨᱪᱟᱹ ᱥᱟᱺᱦᱤᱡ ᱧᱮᱞ ᱧᱟᱢᱚᱜ ᱠᱟᱱᱟ᱾ ᱜᱷᱚᱴᱚᱱᱟ ᱥᱟᱱᱟᱢᱟᱜ ᱤᱧ ᱞᱟᱹᱭ ᱟᱵᱚᱱᱟ, ᱢᱮᱱᱠᱷᱟᱱ ᱚᱱᱟ ᱢᱟᱲᱟᱝ ᱨᱮ ᱚᱠᱚᱭ ᱠᱚ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱢᱮᱱᱠᱷᱟᱱ ᱥᱟᱵᱥᱠᱨᱟᱭᱤᱵ ᱠᱟᱜ ᱯᱮ᱾ ᱤᱱᱟᱹ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ, ᱟᱨ ᱡᱚᱭᱮᱱ ᱵᱟᱝ ᱵᱚ ᱜᱟᱱᱮᱫ ᱠᱷᱟᱱ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱮᱢ ᱠᱟᱛᱮᱫ ᱟᱯᱮᱭᱟᱜ ᱵᱷᱟᱜᱤᱫᱟᱨᱤ ᱯᱮ ᱮᱢ ᱫᱟᱲᱮᱭᱟᱜᱼᱟ ᱱᱚᱣᱟ ᱪᱮᱱᱮᱞ ᱥᱟᱞᱟᱜ᱾ ᱜᱷᱚᱴᱚᱱᱟ ᱱᱚᱝᱠᱟ ᱠᱟᱱᱟ, ᱫᱚᱨᱠᱩᱱᱴᱤᱭᱟᱹ ᱟᱹᱛᱩ ᱵᱟᱲᱟᱭ ᱟᱠᱟᱫ ᱜᱮᱭᱟ ᱵᱚ, ᱢᱚᱭᱩᱨᱵᱷᱚᱸᱡᱽ ᱨᱮᱱᱟᱝ ᱵᱟᱝᱨᱤᱯᱚᱥᱤ ᱡᱟᱯᱟᱜ ᱫᱚᱨᱠᱩᱱᱴᱤᱭᱟᱹ ᱟᱹᱛᱩ᱾ ᱚᱱᱟ ᱫᱚᱨᱠᱩᱱᱴᱤᱭᱟᱹ ᱟᱹᱛᱩ ᱨᱮ ᱢᱤᱫᱴᱟᱝ ᱯᱚᱨᱤᱵᱟᱨ ᱫᱚ ᱥᱮᱸᱜᱮᱞ ᱚᱵᱷᱤᱡᱟᱱ ᱨᱮᱠᱚ ᱢᱮᱥᱟ ᱞᱮᱱᱟ᱾ ᱩᱱᱠᱩ ᱵᱟᱨᱚᱱ ᱠᱟᱛᱮᱫ ᱠᱚ ᱫᱚᱦᱚ ᱞᱮᱫ ᱠᱚᱣᱟ 15 ᱵᱚᱨᱥᱚ᱾ ᱵᱟᱨᱚᱱ ᱨᱮᱱᱟᱝ ᱠᱟᱨᱚᱱ ᱦᱚᱸ ᱱᱚᱣᱟ ᱛᱟᱦᱮᱸ ᱠᱟᱱᱟ, ᱛᱚ ᱚᱱᱟ ᱚᱲᱟᱜ ᱨᱮᱱ ᱢᱤᱫᱴᱟᱝ ᱠᱚᱲᱟ ᱟᱡ ᱦᱚᱯᱚᱱ ᱟᱭᱳ ᱥᱟᱞᱟᱜ ᱜᱮ ᱛᱟᱭ ᱥᱟᱹᱜᱟᱹᱭ ᱛᱟᱦᱮᱸ ᱠᱟᱱᱟ, ᱵᱟᱹᱲᱤᱡ ᱥᱟᱹᱜᱟᱹᱭ, ᱡᱟᱦᱟᱸ ᱵᱟᱝ ᱜᱟᱱᱚᱜ ᱥᱟᱹᱜᱟᱹᱭ, ᱵᱟᱹᱦᱩ ᱡᱟᱶᱟᱭᱚᱜ ᱨᱮᱱᱟᱜ ᱥᱟᱹᱜᱟᱹᱭ ᱛᱟᱹᱠᱤᱱ ᱟᱡ ᱦᱚᱯᱚᱱ ᱟᱭᱳ ᱥᱟᱞᱟᱜ ᱛᱟᱦᱮᱸ ᱠᱟᱱᱟ᱾ ᱢᱮᱱᱠᱷᱟᱱ ᱩᱱᱤ ᱠᱚᱲᱟ ᱟᱡ ᱵᱟᱵᱟ ᱜᱮ ᱩᱱᱠᱤᱱ ᱠᱤᱱ ᱟᱺᱜᱤᱨᱚᱜ ᱠᱟᱱ ᱛᱟᱦᱮᱸᱫ, ᱥᱟᱵ ᱟᱹᱜᱩ ᱠᱮᱫ ᱠᱤᱱᱟ᱾ ᱥᱟᱵ ᱟᱹᱜᱩ ᱛᱟᱭᱚᱢ ᱟᱡ ᱵᱟᱵᱟ ᱛᱤᱱᱟᱹᱜ ᱜᱟᱱ ᱚᱱᱟ ᱟᱹᱛᱩ ᱨᱮᱱ ᱟᱭᱳ ᱦᱚᱲ ᱠᱚᱭ ᱫᱚᱥ ᱠᱮᱫ ᱠᱚᱣᱟ, ᱫᱚ ᱱᱩᱜᱼᱩ ᱱᱩᱠᱩ ᱠᱚ ᱠᱷᱟᱨᱟᱯᱮ ᱠᱟᱱᱟ, ᱱᱩᱜᱼᱩ ᱱᱩᱠᱩᱣᱟᱜ ᱢᱟᱱᱮ ᱱᱩᱭ ᱠᱚ ᱰᱟᱹᱦᱱᱤ ᱠᱷᱟᱹᱛᱤᱨ ᱠᱚ ᱵᱚᱨᱵᱟᱫᱮ ᱠᱟᱱᱟ, ᱱᱚᱝᱠᱟ ᱩᱱᱠᱩ ᱰᱟᱹᱦᱱᱤ ᱫᱚᱥ ᱠᱮᱫ ᱠᱚᱣᱟᱭ᱾ ᱚᱱᱟ ᱠᱚ ᱟᱸᱡᱚᱢ ᱠᱮᱜᱼᱟ, ᱫᱚᱨᱵᱟᱨ ᱦᱩᱭᱱᱟ, ᱱᱚᱣᱟ ᱟᱹᱠᱤᱱᱟᱜ ᱵᱟᱹᱲᱤᱡ ᱥᱟᱹᱜᱟᱹᱭ ᱠᱟᱛᱷᱟ ᱦᱚᱸ ᱥᱟᱢᱟᱝ ᱛᱮ ᱦᱮᱡ ᱮᱱᱟ, ᱜᱟᱞᱢᱟᱨᱟᱣ ᱮᱱᱟ᱾ ᱚᱱᱟ ᱞᱟᱹᱜᱤᱫ ᱩᱱᱤ 20,000 ᱜᱟᱱ ᱠᱚ ᱰᱟᱸᱰᱚᱢ ᱠᱮᱫᱮᱭᱟ, ᱰᱟᱸᱰᱚᱢ ᱵᱟᱭ ᱮᱢ ᱞᱮᱜᱼᱟ, ᱵᱟᱨᱚᱱ ᱠᱟᱛᱮ ᱠᱚ ᱫᱚᱦᱚ ᱠᱟᱫᱮᱭᱟ᱾ ᱵᱟᱨᱚᱱ ᱠᱟᱛᱮ ᱠᱚ ᱫᱚᱦᱚ ᱠᱟᱫᱮᱭᱟ᱾ 15 ᱥᱟᱞ ᱯᱟᱨᱚᱢᱮᱱᱟ᱾ ᱚᱱᱟ ᱚᱲᱟᱜ ᱨᱮᱱ ᱢᱤᱫᱴᱟᱝ ᱟᱭᱳ ᱦᱚᱲᱮ ᱜᱚᱡ ᱮᱱᱟ, ᱡᱟᱦᱟᱸ ᱵᱟᱨᱚᱱ ᱚᱲᱟᱜ ᱨᱮᱱ᱾ ᱩᱱ ᱚᱠᱛᱚ ᱨᱮ ᱟᱨᱦᱚᱸ ᱢᱟᱹᱡᱷᱤ ᱯᱟᱨᱜᱟᱱᱟ ᱠᱚ ᱟᱠᱚᱴ ᱠᱮᱫ ᱠᱚᱣᱟ᱾ ᱜᱟᱯᱟᱞᱢᱟᱨᱟᱣ ᱛᱚᱯᱟᱜ ᱠᱟᱛᱮ ᱦᱤᱱᱟᱹᱝ ᱚᱱᱟ ᱰᱮᱰ ᱵᱚᱰᱤ ᱠᱚ ᱛᱚᱯᱟᱭᱟ ᱢᱮᱱᱛᱮ ᱱᱚᱝᱠᱟ ᱢᱤᱫᱴᱟᱝ ᱤᱭᱟᱹ ᱛᱟᱦᱮᱸ ᱠᱟᱱᱟ, ᱟᱨ ᱚᱱᱟ ᱠᱚ ᱛᱚᱯᱟ ᱠᱮᱫ ᱜᱮᱭᱟ᱾ ᱤᱱᱟᱹ ᱛᱟᱭᱚᱢ ᱛᱮᱞ ᱱᱟᱦᱟᱱ ᱚᱠᱛᱚ ᱨᱮ ᱥᱮᱸᱜᱮᱞ ᱚᱵᱷᱤᱡᱟᱱ ᱨᱤᱱ ᱱᱟᱨᱚᱬ ᱢᱩᱨᱢᱩᱭ ᱦᱮᱡ ᱞᱮᱱᱟ᱾ ᱟᱨ ᱚᱱᱟ ᱵᱷᱤᱰᱤᱭᱳ ᱯᱮ ᱧᱮᱞ ᱞᱮᱜᱼᱟ, ᱱᱟᱨᱚᱬ ᱢᱩᱨᱢᱩ ᱚᱠᱟ ᱞᱮᱠᱟ ᱛᱚᱞ ᱠᱟᱛᱮ ᱚᱸᱰᱮ ᱠᱷᱚᱱ ᱠᱚ ᱞᱟᱜᱟ ᱠᱮᱫᱮᱭᱟ, ᱛᱷᱤᱭᱟᱹ ᱠᱟᱛᱮ ᱠᱚ ᱚᱰᱚᱠ ᱠᱮᱫᱮᱭᱟ᱾ ᱤᱱ ᱜᱷᱟᱹᱲᱤᱡ ᱢᱟᱹᱡᱷᱤ ᱯᱟᱨᱜᱟᱱᱟ ᱠᱚᱣᱟᱜ ᱢᱮᱱ ᱛᱟᱦᱮᱸ ᱠᱟᱱᱟ ᱫᱚ ᱢᱟᱹᱡᱷᱤ ᱟᱹᱨᱤ ᱢᱮᱱᱟᱜ ᱟᱠᱟᱫ, ᱢᱟᱹᱡᱷᱤᱭᱟᱜ ᱥᱩᱥᱟᱥᱚᱱ ᱵᱮᱵᱚᱥᱛᱷᱟ ᱪᱟᱹᱞᱩᱜ ᱠᱟᱱᱟ᱾ ᱟᱹᱫᱤᱵᱟᱹᱥᱤ ᱠᱚᱣᱟᱜ ᱡᱟᱦᱟᱸ ᱞᱮᱠᱟ ᱟᱵᱚᱣᱟᱜ ᱢᱟᱹᱡᱷᱤᱭᱟᱜ ᱥᱩᱥᱟᱥᱚᱱ ᱵᱮᱵᱚᱥᱛᱷᱟ, ᱢᱩᱸᱰᱟ ᱠᱚᱣᱟᱜ ᱢᱩᱸᱰᱟ ᱥᱩᱥᱟᱥᱚᱱ ᱵᱮᱵᱚᱥᱛᱷᱟ, ᱚᱱᱠᱟᱜᱮ ᱟᱵᱚᱣᱟᱜ ᱢᱟᱹᱡᱷᱤ ᱥᱩᱥᱟᱥᱚᱱ ᱵᱮᱵᱚᱥᱛᱷᱟ ᱪᱟᱹᱞᱩᱜ ᱠᱟᱱᱟ᱾ ᱢᱮᱱᱫᱚ ᱥᱤᱰᱩᱞ ᱮᱨᱤᱭᱟ ᱨᱮ ᱥᱚᱝᱵᱤᱫᱷᱟᱱ ᱨᱮ ᱱᱚᱣᱟ ᱟᱹᱭᱤᱱᱮ ᱮᱢ ᱟᱠᱟᱫ ᱠᱚᱣᱟ ᱫᱚ ᱟᱹᱫᱤᱵᱟᱹᱥᱤ ᱠᱚᱫᱚ ᱟᱠᱚᱣᱟᱜ ᱨᱩᱰᱷᱤ ᱯᱨᱚᱛᱷᱟ ᱠᱚ ᱪᱟᱹᱞᱩ ᱫᱟᱲᱮᱭᱟᱜᱼᱟ, ᱡᱟᱦᱟᱸ ᱟᱨᱴᱤᱠᱟᱞ 13(3) ᱨᱮ ᱞᱟᱹᱭᱮᱜᱼᱟ᱾ ᱛᱚ ᱟᱠᱚᱣᱟᱜ ᱥᱩᱥᱟᱥᱚᱱ ᱵᱮᱵᱚᱥᱛᱷᱟ ᱟᱠᱚ ᱫᱚᱠᱚ ᱪᱟᱹᱞᱩ ᱫᱟᱲᱮᱭᱟᱜᱼᱟ᱾ ᱢᱮᱱᱠᱷᱟᱱ ᱚᱱᱟ ᱟᱨᱴᱤᱠᱟᱞ 13(3) ᱫᱚᱱ ᱯᱟᱨᱚᱢ ᱠᱟᱛᱮ ᱱᱟᱨᱚᱬ ᱢᱩᱨᱢᱩ ᱦᱮᱡ ᱠᱟᱛᱮ ᱱᱚᱰᱮ ᱠᱟᱞᱠᱟᱞᱟᱜ ᱠᱟᱱ ᱛᱟᱦᱮᱸᱫ᱾ ᱤᱱ ᱜᱷᱟᱹᱲᱤᱡ ᱩᱱᱤ ᱠᱚ ᱛᱷᱟᱹᱭᱟᱹ ᱚᱰᱚᱠ ᱠᱮᱫᱮᱭᱟ ᱟᱹᱛᱩ ᱠᱷᱚᱱᱟᱜ, ᱟᱨ FIR ᱦᱚᱸᱠᱚ ᱮᱢ ᱠᱮᱜᱼᱟ᱾ ᱤᱱᱟᱹ ᱛᱟᱭᱚᱢ ᱵᱷᱟᱸᱰᱟᱱ 20 ᱛᱟᱹᱨᱤᱠᱷ ᱦᱩᱭᱩᱜᱼᱟ ᱢᱮᱱᱛᱮ, 20 ᱛᱟᱹᱨᱤᱠᱷ ᱢᱟᱲᱟᱝ ᱨᱮᱜᱮ ᱢᱟᱹᱡᱷᱤ ᱯᱟᱨᱜᱟᱱᱟ ᱠᱚ ᱪᱮ ᱢᱟᱹᱡᱷᱤ ᱠᱚ ᱢᱤᱫᱴᱟᱝ ᱫᱩᱯᱲᱩᱵ ᱠᱚ ᱫᱚᱦᱚ ᱠᱮᱜᱼᱟ ᱟᱨ ᱠᱚ ᱞᱟᱹᱭ ᱠᱮᱜᱼᱟ ᱫᱚ, ᱡᱩᱫᱤ ᱱᱚᱰᱮ ᱱᱚᱝᱠᱟ ᱦᱩᱭᱩᱜᱼᱟ, ᱟᱞᱮᱭᱟᱜ ᱥᱩᱥᱟᱥᱚᱱ ᱵᱮᱵᱚᱥᱛᱷᱟ ᱠᱚ ᱫᱚᱱ ᱯᱟᱨᱚᱢᱟ, ᱢᱮᱱᱠᱷᱟᱱ ᱫᱚ ᱢᱟᱱᱮ ᱟᱹᱰᱤ ᱵᱟᱝ ᱴᱷᱤᱠ ᱦᱩᱭᱩᱜᱼᱟ᱾ ᱢᱮᱱᱠᱷᱟᱱ ᱚᱱᱟ ᱢᱟᱲᱟᱝ ᱨᱮᱜᱮ ᱯᱩᱞᱤᱥ ᱯᱨᱚᱥᱟᱥᱚᱱ ᱩᱱᱠᱩ ᱥᱮᱸᱜᱮᱞ ᱚᱲᱟᱜ ᱨᱤᱱ ᱦᱚᱲ ᱯᱮ ᱦᱚᱲᱮ ᱟᱨᱮᱥᱴ ᱠᱮᱫ ᱠᱚᱣᱟ᱾ ᱢᱟᱲᱟᱝ ᱨᱮᱜᱮ ᱢᱟᱹᱡᱷᱤ ᱯᱟᱨᱜᱟᱱᱟ ᱠᱚᱦᱚᱸ SP ᱴᱷᱮᱱ ᱥᱮᱱ ᱠᱟᱛᱮ ᱟᱨᱴᱤᱠᱟᱞ 13(3) ᱠᱟᱛᱷᱟ ᱠᱚ ᱞᱟᱹᱭ ᱟᱫᱮ ᱛᱟᱦᱮᱸᱫ, ᱥᱚᱝᱵᱤᱫᱷᱟᱱ ᱚᱴᱟᱜ ᱚᱴᱟᱜ ᱛᱮᱠᱚ ᱞᱟᱹᱭ ᱟᱫᱮ ᱛᱟᱦᱮᱸᱫ, ᱱᱚᱣᱟ ᱱᱚᱣᱟ ᱟᱹᱭᱤᱱ ᱢᱮᱱᱟᱜ ᱟᱠᱟᱫ, ᱟᱞᱮᱭᱟᱜ ᱥᱩᱥᱟᱥᱚᱱ ᱪᱟᱹᱞᱩ ᱨᱮᱱᱟᱝ, ᱟᱹᱛᱩ ᱨᱮ ᱱᱤᱭᱚᱢ ᱵᱮᱱᱟᱣ ᱨᱮᱱᱟᱝ ᱱᱚᱣᱟ ᱱᱚᱣᱟ ᱥᱚᱝᱵᱤᱫᱷᱟᱱ ᱨᱮ ᱫᱟᱲᱮ ᱢᱮᱱᱟᱜ ᱟᱠᱟᱫ᱾ ᱤᱱᱟᱹ ᱛᱟᱭᱚᱢ ᱠᱷᱟᱱ ᱜᱮ SP ᱦᱚᱸᱭ ᱟᱸᱡᱚᱢ ᱠᱮᱜᱼᱟ ᱠᱟᱛᱷᱟ ᱟᱨ ᱱᱩᱠᱩᱭ ᱟᱨᱮᱥᱴ ᱠᱮᱫ ᱠᱚᱣᱟ᱾ ᱟᱨᱮᱥᱴ ᱠᱮᱫ ᱠᱚᱣᱟᱭ, ᱵᱷᱟᱸᱰᱟᱱ ᱚᱴᱠᱟᱣ ᱮᱱᱟ᱾ ᱱᱤᱛᱚᱝ ᱵᱷᱳᱨ ᱱᱚᱣᱟ ᱠᱷᱚᱵᱚᱨ ᱵᱟᱲᱟᱭ ᱟᱠᱟᱱᱟ ᱫᱚ ᱵᱷᱟᱸᱰᱟᱱ ᱛᱟᱠᱚ ᱚᱴᱠᱟᱣ ᱟᱠᱟᱱᱟ ᱟᱨ ᱥᱮᱸᱜᱮᱞ ᱚᱵᱷᱤᱡᱟᱱ ᱨᱤᱱ ᱯᱮ ᱦᱚᱲ ᱠᱚ ᱟᱨᱮᱥᱴ ᱟᱠᱟᱱᱟ᱾ ᱥᱮᱸᱜᱮᱞ ᱚᱵᱷᱤᱡᱟᱱ ᱨᱤᱱ ᱵᱮᱨᱮᱞ ᱫᱟᱜ ᱵᱚᱸᱜᱟ ᱦᱚᱲ ᱟᱨᱮᱥᱴ ᱮᱱ ᱛᱟᱭᱚᱢ ᱥᱮᱸᱜᱮᱞ ᱚᱵᱷᱤᱡᱟᱱ ᱵᱷᱤᱛᱤᱨ ᱨᱮ ᱠᱷᱚᱞᱵᱚᱞᱤ ᱢᱟᱪᱟᱣ ᱮᱱᱟ᱾ ᱢᱮᱱᱫᱚ ᱯᱮ ᱦᱚᱲ ᱠᱚ ᱟᱨᱮᱥᱴ ᱮᱱ ᱠᱷᱟᱱ ᱜᱮ ᱟᱨ ᱵᱟᱹᱠᱤ ᱥᱮᱸᱜᱮᱞ ᱠᱚᱨᱢᱤ ᱠᱚ ᱵᱷᱤᱛᱤᱨ ᱨᱮ ᱢᱤᱫᱴᱟᱝ ᱵᱚᱛᱚᱨ ᱥᱤᱨᱡᱚᱱ ᱮᱱᱟ᱾ ᱟᱹᱰᱤ ᱵᱷᱚᱭᱚᱝᱠᱚᱨ ᱥᱤᱨᱡᱚᱱ ᱮᱱᱟ᱾ ᱫᱚ ᱟᱞᱮ ᱦᱚᱸ ᱟᱞᱮᱭᱟᱜ ᱟᱹᱛᱩ ᱨᱮ ᱱᱚᱣᱟ ᱟᱨᱴᱤᱠᱟᱞ 13(3) ᱠᱚᱞᱮ ᱫᱚᱱ ᱯᱟᱨᱚᱢ ᱟᱠᱟᱫᱼᱟ, ᱪᱮᱫ ᱟᱞᱮ ᱦᱚᱸᱠᱚ ᱟᱨᱮᱥᱴ ᱞᱮᱭᱟ? ᱱᱚᱣᱟ ᱵᱚᱛᱚᱨ ᱵᱚᱞᱚᱣᱟᱫ ᱠᱚᱣᱟ᱾ ᱱᱤᱛᱚᱝ ᱵᱚᱛᱚᱨ ᱥᱟᱛᱞᱟᱜ ᱢᱮᱱᱟᱜ ᱟᱠᱟᱫ ᱠᱚᱣᱟ ᱥᱮᱸᱜᱮᱞ ᱚᱵᱷᱤᱡᱟᱱ ᱨᱤᱱ᱾ ᱟᱨ ᱱᱚᱣᱟ ᱜᱷᱚᱴᱚᱱ ᱠᱷᱚᱱ ᱢᱤᱫᱴᱟᱝ ᱫᱤᱥᱚᱢ ᱦᱚᱲ ᱱᱚᱣᱟ ᱠᱚ ᱵᱟᱲᱟᱭ ᱠᱮᱭᱟ ᱫᱚ, ᱡᱩᱫᱤ ᱢᱟᱹᱡᱷᱤ ᱟᱹᱨᱤᱢ ᱫᱚᱱ ᱯᱟᱨᱚᱢᱟ, ᱢᱟᱹᱡᱷᱤ ᱟᱜ ᱥᱩᱥᱟᱥᱚᱱ ᱡᱟᱦᱟᱸ ᱢᱮᱱᱟᱜ ᱟᱠᱟᱫ ᱟᱹᱛᱩ ᱨᱮ, ᱚᱱᱟ ᱥᱩᱥᱟᱥᱚᱱ ᱡᱩᱫᱤ ᱵᱟᱢ ᱢᱟᱱᱟᱣ ᱵᱟᱛᱟᱣᱟ, ᱮᱱᱠᱷᱟᱱ ᱫᱚ ᱡᱮᱞ ᱦᱚᱸᱢ ᱥᱮᱱ ᱫᱟᱲᱮᱭᱟᱜᱼᱟ, ᱡᱮᱞ ᱦᱚᱸᱢ ᱥᱮᱱ ᱫᱟᱲᱮᱭᱟᱜᱼᱟ᱾ ᱱᱚᱣᱟ ᱫᱤᱥᱚᱢ ᱦᱚᱲ ᱠᱚ ᱵᱟᱲᱟᱭ ᱠᱮᱭᱟ᱾ ᱪᱮᱫ ᱱᱚᱣᱟ ᱴᱨᱤᱠ ᱜᱚᱴᱟ ᱱᱤᱛᱚᱝ ᱧᱮᱞ ᱧᱟᱢᱚᱜᱼᱟ? ᱛᱚ ᱢᱟᱹᱡᱷᱤ ᱟᱹᱨᱤ ᱟᱨᱴᱤᱠᱟᱞ 13(3) ᱡᱩᱫᱤ ᱫᱚᱱ ᱯᱟᱨᱚᱢᱮᱜᱼᱟ, ᱮᱱᱠᱷᱟᱱ ᱩᱱᱤ ᱡᱮᱞ ᱮ ᱪᱟᱞᱟᱜᱼᱟ᱾ ᱱᱚᱣᱟ ᱪᱮᱫ ᱜᱚᱴᱟ ᱯᱟᱲᱟ ᱱᱚᱣᱟ ᱞᱟᱹᱜᱩᱜᱼᱟ? ᱜᱚᱴᱟ ᱯᱟᱲᱟ ᱦᱚᱲ ᱱᱚᱣᱟ ᱠᱚ ᱵᱟᱲᱟᱭ ᱠᱟᱛᱮ ᱠᱚ ᱞᱟᱹᱜᱩ ᱫᱟᱲᱮᱭᱟᱜᱼᱟ? ᱡᱩᱫᱤ ᱞᱟᱹᱜᱩ ᱟᱠᱟᱱ ᱠᱷᱟᱱ ᱥᱮᱸᱜᱮᱞ ᱚᱵᱷᱤᱡᱟᱱᱟᱜ ᱫᱚ ᱢᱩᱪᱟᱹᱫ ᱩᱛᱟᱹᱨᱚᱜᱼᱟ, ᱢᱮᱱᱫᱚ ᱪᱟᱵᱟ ᱩᱛᱟᱹᱨᱚᱜᱼᱟ, ᱠᱷᱚᱛᱚᱢ᱾ ᱱᱚᱝᱠᱟᱱ ᱥᱛᱷᱤᱛᱤ ᱵᱮᱱᱟᱜᱼᱟ᱾ ᱚᱱᱟ ᱞᱟᱹᱜᱤᱫ ᱱᱤᱛᱚᱝ ᱵᱚᱛᱚᱨ ᱵᱚᱞᱚ ᱟᱠᱟᱫ ᱠᱚᱣᱟ ᱵᱟᱹᱠᱤ ᱥᱮᱸᱜᱮᱞ ᱚᱵᱷᱤᱡᱟᱱ ᱟᱨ ᱡᱟᱦᱟᱸᱭ ᱟᱹᱫᱤᱵᱟᱹᱥᱤ ᱵᱤᱨᱳᱫᱷᱤ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱠᱚ ᱵᱷᱤᱛᱤᱨ ᱨᱮ ᱢᱤᱫᱴᱟᱝ ᱵᱚᱛᱚᱨ ᱧᱮᱞ ᱧᱟᱢ ᱟᱠᱟᱱᱟ᱾ ᱱᱤᱛᱚᱝ ᱵᱷᱳᱨ ᱠᱟᱛᱷᱟ ᱱᱤᱱᱟᱹᱝ ᱵᱟᱲᱟᱭ ᱟᱠᱟᱱᱟ ᱫᱚ ᱯᱮ ᱦᱚᱲ ᱠᱚ ᱟᱨᱮᱥᱴ ᱟᱠᱟᱱᱟ᱾ ᱦᱤᱡᱩᱜ ᱠᱟᱱ ᱫᱤᱱ ᱨᱮ ᱱᱚᱣᱟ ᱜᱷᱚᱴᱚᱱᱟ ᱤᱫᱤ ᱠᱟᱛᱮ ᱪᱮᱫ ᱵᱟᱲᱟᱭᱚᱜᱼᱟ, ᱚᱱᱟ ᱚᱵᱚᱥᱥᱚᱧ ᱵᱟᱲᱟᱭ ᱦᱚᱪᱚ ᱯᱮᱭᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱟᱨ ᱱᱮᱦᱚᱨ ᱛᱟᱦᱮᱱ ᱠᱟᱱᱟ, ᱪᱮᱱᱮᱞ ᱡᱩᱫᱤ ᱵᱟᱝ ᱵᱚ ᱥᱟᱵᱥᱠᱨᱟᱭᱤᱵ ᱟᱠᱟᱫ ᱮᱱᱠᱷᱟᱱ ᱥᱟᱵᱥᱠᱨᱟᱭᱤᱵ ᱠᱟᱜ ᱢᱟᱵᱚ᱾